ᱱᱤᱛ ᱨᱮᱭᱟᱜ ᱥᱮᱥᱚᱱ ᱨᱮᱱ ᱢᱟᱹᱱᱟᱱ ᱯᱮᱲᱟ, ᱱᱮᱣᱛᱟ ᱯᱮᱲᱟ ᱟᱨ ᱥᱟᱶᱛᱮ ᱥᱟᱶᱛᱮ ᱡᱟᱦᱟᱸᱭ ᱚᱱᱚᱞᱤᱭᱟᱹ ᱢᱮᱱᱟᱜ ᱠᱚᱣᱟ, ᱜᱤᱫᱽᱨᱟᱹ ᱥᱟᱶᱦᱮᱫ ᱪᱮᱛᱟᱱ ᱜᱟᱞᱚᱪ ᱠᱚ ᱥᱚᱫᱚᱨ ᱟᱵᱚᱱᱟ᱾ ᱡᱚᱛᱚ ᱠᱚ ᱤᱧ ᱯᱟᱦᱴᱟ ᱠᱷᱚᱱ ᱜᱩᱱ ᱢᱟᱱᱟᱣ ᱢᱟᱱᱚᱛ ᱡᱚᱦᱟᱨ᱾ ᱟᱨ ᱡᱟᱦᱟᱸᱭ ᱠᱚ ᱱᱚᱰᱮ ᱯᱟᱹᱨᱥᱤ ᱥᱟᱶᱦᱮᱫ ᱫᱩᱞᱟᱹᱲᱤᱭᱟᱹ ᱟᱨ ᱯᱟᱹᱴᱷᱩᱣᱟᱹ ᱠᱚᱵᱚᱱ ᱦᱮᱡ ᱟᱠᱟᱱᱟ, ᱡᱚᱛᱚ ᱠᱚ ᱤᱧᱟᱹᱜ ᱜᱩᱱ ᱢᱟᱱᱟᱣ ᱡᱚᱦᱟᱨ᱾ ᱟᱨ ᱤᱧ ᱨᱮᱱ ᱦᱩᱰᱤᱧ ᱵᱚᱭᱦᱟ ᱢᱤᱥᱨᱟ ᱠᱚᱫᱚ ᱤᱧᱟᱹᱜ ᱥᱤᱵᱤᱞ ᱫᱩᱞᱟᱹᱲ ᱛᱷᱩᱢ᱾ ᱛᱮᱦᱮᱧᱟᱜ ᱡᱟᱦᱟᱸ ᱟᱠᱷᱲᱟ, ᱚᱱᱟ ᱫᱚ ᱣᱟᱨᱠᱥᱚᱯ ᱠᱟᱱᱟ᱾ ᱣᱟᱨᱠᱥᱚᱯ ᱫᱚ ᱟᱹᱰᱤ ᱢᱤᱫᱴᱟᱝ ᱴᱮᱠᱱᱤᱠᱮᱞ ᱯᱨᱳᱜᱨᱟᱢ ᱠᱟᱱᱟ, ᱞᱟᱹᱭ ᱜᱟᱱᱚᱜᱼᱟ᱾ ᱡᱟᱦᱟᱸ ᱞᱮᱠᱟ ᱦᱚᱨᱟᱛᱮ ᱣᱟᱨᱠᱥᱚᱯ ᱦᱩᱭ ᱨᱮᱱᱟᱜ ᱠᱟᱛᱷᱟ ᱠᱟᱱᱟ, ᱯᱟᱥᱮᱡ ᱫᱚ ᱚᱱᱠᱟ ᱵᱷᱟᱵᱽᱛᱮ ᱵᱟᱵᱚᱱ ᱵᱚᱱᱫᱮᱡ ᱫᱟᱲᱮ ᱠᱟᱣᱫᱟ᱾ ᱟᱨ ᱚᱠᱛᱚ ᱦᱚᱸ ᱵᱟᱹᱱᱩᱜ ᱛᱟᱵᱚᱱᱟ, ᱟᱹᱰᱤ ᱵᱤᱞᱚᱢ ᱠᱟᱛᱮ ᱟᱵᱚᱣᱟᱜ ᱱᱚᱣᱟ ᱟᱠᱷᱲᱟ ᱮᱦᱚᱵ ᱟᱠᱟᱱᱟ᱾ ᱟᱨ ᱱᱚᱣᱟ ᱥᱮᱥᱚᱱ ᱪᱟᱪᱞᱟᱣᱤᱡ ᱥᱚᱱᱟᱛᱚᱱ ᱫᱟᱭ ᱞᱟᱹᱭ ᱠᱮᱫ ᱜᱮᱭᱟ ᱟᱹᱰᱤ ᱠᱷᱟᱴᱚ ᱢᱟᱪᱷᱟᱛᱮ ᱞᱟᱹᱞᱟᱹᱭ ᱞᱟᱹᱜᱤᱫ᱾ ᱤᱧᱟᱹᱜ ᱥᱟᱛᱟᱢ ᱫᱚ ᱦᱩᱭᱩᱜ ᱠᱟᱱᱟ Nature and Characteristics in Santali Children Literature, ᱢᱮᱱᱫᱚ ᱥᱟᱱᱛᱟᱲᱤ ᱜᱤᱫᱽᱨᱟᱹ ᱥᱟᱶᱦᱮᱫ ᱨᱮ ᱱᱮᱪᱟᱨ, ᱪᱚᱨᱤᱛ ᱠᱚ, ᱵᱳᱭᱥᱤᱥᱴᱚ ᱪᱮᱫ ᱠᱚ ᱢᱮᱱᱟᱜᱼᱟ᱾ ᱢᱮᱱᱠᱷᱟᱱ ᱣᱟᱨᱠᱥᱚᱯ ᱫᱚ ᱱᱚᱝᱠᱟ ᱠᱟᱱᱟ ᱡᱮ ᱟᱵᱚᱣᱟᱜ ᱯᱟᱹᱦᱤᱞ ᱨᱮᱭᱟᱜ ᱜᱤᱫᱽᱨᱟᱹ ᱥᱟᱶᱦᱮᱫ ᱚᱠᱟ ᱞᱮᱠᱟ ᱪᱚᱨᱪᱟ ᱦᱤᱡᱩᱜ ᱠᱟᱱ ᱛᱟᱦᱮᱱᱟ, ᱚᱱᱟ ᱵᱟᱲᱟᱭ ᱦᱩᱭᱩᱜᱼᱟ᱾ ᱱᱤᱛᱚᱜ ᱠᱚᱱᱴᱮᱢᱯᱳᱨᱟᱨᱤ ᱪᱤᱞᱰᱨᱮᱱ ᱞᱤᱴᱟᱨᱮᱪᱟᱨ ᱚᱠᱟ ᱞᱮᱠᱟ ᱪᱚᱨᱪᱟᱜ ᱠᱟᱱᱟ, ᱚᱱᱟ ᱵᱟᱰᱟᱭ ᱦᱩᱭᱩᱜᱼᱟ᱾ ᱚᱠᱟ ᱞᱮᱠᱟ ᱦᱩᱭ ᱞᱟᱹᱠᱛᱤ ᱠᱟᱱᱟ, ᱚᱱᱟ ᱵᱟᱰᱟᱭ ᱦᱩᱭᱩᱜᱼᱟ᱾ ᱚᱱᱟ ᱯᱮᱭᱟ ᱯᱷᱮᱡᱽ ᱨᱮ ᱚᱠᱟ ᱞᱮᱠᱟ ᱪᱚᱨᱪᱟ ᱞᱮᱱᱟ, ᱚᱠᱟ ᱞᱮᱠᱟ ᱪᱚᱨᱪᱟᱜ ᱠᱟᱱᱟ ᱟᱨ ᱚᱠᱟ ᱞᱮᱠᱟ ᱪᱚᱨᱪᱟ ᱦᱩᱭᱩᱜ ᱞᱟᱹᱠᱛᱤ ᱢᱮᱱᱟᱜᱼᱟ, ᱱᱚᱜᱼᱚ ᱱᱟ ᱯᱮᱭᱟ ᱯᱷᱮᱡᱽ ᱨᱮ ᱜᱟᱞᱢᱟᱨᱟᱣ ᱫᱟᱲᱮᱭᱟᱜᱼᱟ ᱵᱚᱱ, ᱛᱚᱵᱮ ᱜᱮ ᱱᱚᱣᱟ ᱣᱟᱨᱠᱥᱚᱯ ᱥᱮ ᱱᱚᱣᱟ ᱥᱟᱛᱟᱢ ᱨᱮᱱᱟᱜ ᱜᱟᱞᱢᱟᱨᱟᱣ ᱫᱚ ᱯᱟᱥᱮᱡ ᱫᱚ ᱯᱩᱨᱟᱹᱜᱼᱟ᱾ ᱢᱮᱱᱠᱷᱟᱱ ᱩᱱᱟᱹᱜ ᱚᱠᱛᱚ ᱵᱟᱹᱱᱩᱜᱼᱟ᱾ ᱟᱨ ᱴᱚᱯᱤᱠ ᱫᱚ ᱟᱹᱰᱤ ᱦᱟᱢᱟᱞ ᱴᱚᱯᱤᱠ ᱠᱟᱱᱟ᱾ ᱟᱸᱡᱚᱢ ᱡᱚᱝ ᱨᱮ, ᱜᱟᱞᱢᱟᱨᱟᱣ ᱡᱚᱝ ᱨᱮ ᱜᱤᱫᱽᱨᱟᱹ ᱥᱟᱶᱦᱮᱫ ᱫᱚ ᱟᱹᱰᱤ ᱨᱟᱣᱟᱞ ᱜᱮ ᱵᱩᱡᱷᱟᱹᱜ ᱨᱮᱦᱚᱸ, ᱜᱤᱫᱽᱨᱟᱹ ᱥᱟᱶᱦᱮᱫ ᱜᱟᱵᱟᱱ ᱫᱚ ᱟᱹᱰᱤ ᱟᱸᱡᱷᱟᱴ ᱜᱮᱭᱟ᱾ ᱟᱨ ᱡᱟᱦᱟᱸ ᱞᱮᱠᱟ ᱯᱮᱭᱟ ᱯᱷᱮᱡᱽ ᱨᱮᱱᱟᱜ ᱠᱟᱛᱷᱟᱧ ᱞᱟᱹᱭ ᱠᱮᱫᱟ, ᱯᱩᱭᱞᱟᱹ ᱯᱷᱮᱡᱽ ᱨᱮᱱᱟᱜ ᱠᱟᱛᱷᱟ ᱫᱚ ᱵᱟᱹᱧ ᱞᱟᱹᱭᱟ᱾ ᱤᱧ ᱜᱟᱞᱢᱟᱨᱟᱣ ᱱᱚᱝᱠᱟ ᱠᱟᱛᱮ ᱜᱮ ᱦᱩᱭᱩᱜ ᱛᱟᱵᱚᱱᱟ, ᱚᱠᱟ ᱞᱮᱠᱟ ᱪᱚᱨᱪᱟᱜ ᱠᱟᱱ ᱛᱟᱵᱚᱱᱟ ᱟᱨ ᱚᱠᱟ ᱞᱮᱠᱟ ᱦᱩᱭ ᱞᱟᱹᱠᱛᱤ ᱠᱟᱱᱟ᱾ ᱵᱟᱲᱟᱭ ᱜᱮᱭᱟᱵᱚᱱ, ᱮᱴᱟᱜ ᱯᱟᱹᱨᱥᱤ ᱞᱮᱠᱟᱜᱮ ᱥᱟᱱᱛᱟᱲᱤ ᱜᱤᱫᱽᱨᱟᱹ ᱥᱟᱶᱦᱮᱫ ᱦᱚᱸ ᱥᱟᱱᱛᱟᱲᱤ ᱯᱟᱹᱨᱥᱤ ᱟᱨ ᱥᱟᱶᱦᱮᱫ ᱨᱮᱭᱟᱜ ᱢᱤᱫᱴᱟᱝ ᱵᱤᱥᱤ ᱡᱟᱝ ᱠᱟᱱᱟ, ᱵᱷᱤᱛ ᱠᱟᱱᱟ᱾ ᱡᱟᱦᱟᱸ ᱯᱟᱹᱨᱥᱤ ᱨᱮᱭᱟᱜ ᱜᱤᱫᱽᱨᱟᱹ ᱥᱟᱶᱦᱮᱫ ᱡᱟᱦᱟᱸ ᱛᱤᱱᱟᱹᱜ ᱠᱤᱥᱟᱹᱬ ᱜᱮᱭᱟ, ᱞᱟᱹᱭ ᱜᱟᱱᱚᱜᱼᱟ, ᱚᱱᱟ ᱯᱟᱹᱨᱥᱤ ᱨᱮᱭᱟᱜ ᱥᱟᱶᱦᱮᱫ ᱦᱚᱸ ᱩᱱᱟᱹᱜ ᱜᱮ ᱠᱮᱴᱮᱡ ᱜᱮᱭᱟ᱾ ᱟᱨ ᱱᱚᱣᱟ ᱜᱤᱫᱽᱨᱟᱹ ᱥᱟᱶᱦᱮᱫ ᱨᱮᱱᱟᱜ ᱯᱩᱭᱞᱩ ᱨᱮᱱᱟᱜ ᱡᱚᱥ ᱠᱟᱱᱟ ᱜᱤᱫᱽᱨᱟᱹ ᱠᱚ ᱨᱟᱹᱥᱠᱟᱹ ᱦᱚᱪᱚ ᱠᱚ᱾ ᱡᱟ ᱱᱮᱪᱟᱨ, ᱡᱟ ᱠᱮᱨᱮᱠᱴᱟᱨᱤᱥᱴᱤᱠ ᱞᱟᱹᱭ ᱜᱟᱱᱚᱜᱼᱟ, ᱜᱤᱫᱽᱨᱟᱹ ᱥᱟᱶᱦᱮᱫ ᱨᱮᱱᱟᱜ ᱯᱩᱭᱞᱩ ᱡᱟᱦᱟᱸ ᱮᱠᱫᱚᱢ ᱯᱩᱭᱞᱩ ᱮᱠᱫᱚᱢ ᱡᱩᱫᱤ ᱟᱵᱚ ᱞᱟᱹᱭ ᱮᱠᱫᱚᱢ ᱯᱨᱟᱭᱳᱨᱤᱴᱤ ᱮᱢ ᱜᱟᱱᱚᱜᱼᱟ, ᱚᱱᱟ ᱫᱚ ᱜᱤᱫᱽᱨᱟᱹ ᱠᱚ ᱨᱟᱹᱥᱠᱟᱹ ᱦᱚᱪᱚ, ᱮᱱᱴᱟᱨᱴᱮᱱᱢᱮᱱᱴ᱾ ᱱᱚᱣᱟ ᱦᱩᱭᱩᱜ ᱠᱟᱱᱟ ᱯᱩᱭᱞᱩ ᱨᱟᱹᱥᱠᱟᱹ ᱦᱚᱪᱚ ᱦᱩᱭᱩᱜᱼᱟ᱾ ᱚᱱᱟ ᱥᱟᱶᱛᱮ ᱱᱚᱣᱟ ᱨᱟᱹᱥᱠᱟᱹ ᱫᱚ ᱩᱱᱟᱹᱜ ᱟᱞᱜᱟᱣᱟ ᱵᱟᱝ ᱟᱞᱜᱟᱣᱟ᱾ ᱜᱤᱫᱽᱨᱟᱹ ᱠᱚᱣᱟᱜ ᱩᱢᱮᱨ ᱫᱤᱥᱟᱹ ᱠᱟᱛᱮ, ᱪᱟᱭᱤᱞᱰ ᱯᱮᱰᱟᱜᱚᱡᱤ, ᱪᱟᱭᱤᱞᱰ ᱥᱟᱭᱠᱳᱞᱚᱡᱤ, ᱱᱚᱣᱟ ᱫᱤᱥᱟᱹ ᱠᱟᱛᱮ ᱴᱚᱯᱤᱠ ᱥᱮ ᱚᱱᱟ ᱥᱟᱶᱦᱮᱫ ᱨᱮᱱᱟᱜ ᱥᱟᱛᱟᱢ ᱟᱵᱚ ᱵᱟᱪᱷᱟᱣ ᱞᱟᱜᱟᱣ ᱵᱚᱱᱟ᱾ ᱟᱵᱚ ᱡᱩᱫᱤ ᱪᱟᱭᱤᱞᱰ ᱯᱮᱰᱟᱜᱚᱡᱤ, ᱪᱟᱭᱤᱞᱰ ᱥᱟᱭᱠᱳᱞᱚᱡᱤ ᱵᱟᱵᱚᱱ ᱵᱩᱡᱷᱟᱹᱣ ᱫᱟᱲᱮᱭᱟᱜᱼᱟ, ᱢᱮᱱᱠᱷᱟᱱ ᱚᱠᱟ ᱩᱢᱮᱨ ᱨᱮᱱ ᱜᱤᱫᱽᱨᱟᱹ ᱞᱟᱹᱜᱤᱫ ᱤᱧ ᱜᱤᱫᱽᱨᱟᱹ ᱥᱟᱶᱦᱮᱫ ᱤᱧ ᱜᱟᱵᱟᱱ ᱮᱫᱟ, ᱩᱱᱠᱩ ᱞᱟᱹᱜᱤᱫ ᱡᱚᱛᱷᱟᱛ ᱴᱚᱯᱤᱠ, ᱡᱚᱛᱷᱟᱛ ᱯᱞᱚᱴ ᱵᱟᱵᱚᱱ ᱥᱟᱵ ᱫᱟᱲᱮᱭᱟᱜᱼᱟ᱾ ᱟᱨ ᱯᱩᱭᱞᱩ ᱱᱚᱣᱟ ᱠᱟᱱᱟ, ᱠᱚᱱᱴᱮᱱᱴ ᱵᱮᱥᱰ ᱪᱤᱞᱰᱨᱮᱱ ᱞᱤᱴᱟᱨᱮᱪᱟᱨ ᱨᱮ ᱯᱩᱭᱞᱩ ᱫᱚ ᱦᱩᱭᱩᱜ ᱠᱟᱱᱟ ᱡᱮ ᱜᱤᱫᱽᱨᱟᱹ ᱠᱚᱣᱟᱜ ᱢᱚᱱᱚᱥᱛᱟᱛᱛᱤᱠᱚᱛᱟ ᱤᱫᱤ ᱠᱟᱛᱮ ᱟᱵᱚ ᱠᱟᱹᱴᱤᱡ ᱩᱭᱦᱟᱹᱨ ᱵᱷᱟᱵᱽᱱᱟ ᱞᱟᱜᱟᱣ ᱵᱚᱱᱟ᱾ ᱚᱱᱟ ᱛᱟᱭᱚᱢ ᱦᱩᱭᱩᱜ ᱠᱟᱱᱟ ᱡᱟᱦᱟᱸ ᱜᱤᱫᱽᱨᱟᱹ ᱥᱟᱶᱦᱮᱫ ᱨᱮ ᱡᱟᱦᱟᱸ ᱟᱹᱲᱟᱹ ᱵᱚᱱ ᱵᱮᱣᱦᱟᱨᱟ, ᱚᱱᱠᱟᱱ ᱟᱹᱲᱟᱹ ᱵᱮᱣᱦᱟᱨ ᱞᱟᱜᱟᱣ ᱵᱚᱱᱟ, ᱡᱟᱦᱟᱸ ᱟᱹᱲᱟᱹ ᱫᱚ ᱟᱹᱰᱤ ᱥᱤᱢᱯᱮᱞ ᱜᱮᱭᱟ, ᱮᱠᱫᱚᱢ ᱡᱟᱦᱟᱸ ᱠᱚᱞᱳᱠᱤᱭᱟᱞ ᱞᱮᱝᱜᱩᱭᱮᱡᱽ ᱨᱮ ᱮᱠᱫᱚᱢ ᱪᱚᱞᱛᱤ ᱡᱟᱦᱟᱸ ᱵᱚᱱ ᱨᱚᱲ ᱠᱟᱱᱟ ᱵᱚᱱ, ᱚᱱᱠᱟᱱ ᱟᱹᱲᱟᱹ ᱠᱚ ᱵᱮᱣᱦᱟᱨᱚᱜ ᱢᱟ ᱡᱟᱹᱥᱛᱤ᱾ ᱮᱱᱠᱷᱟᱱ ᱜᱤᱫᱽᱨᱟᱹ ᱚᱱᱟ ᱟᱹᱲᱟᱹ ᱠᱚ ᱥᱟᱶᱛᱮ ᱟᱹᱰᱤ ᱞᱚᱜᱚᱱ ᱠᱚ ᱨᱤᱞᱮᱴ ᱫᱟᱲᱮᱭᱟᱜᱼᱟ, ᱚᱱᱟ ᱨᱮᱱᱟᱜ ᱢᱮᱱᱮᱫ ᱠᱚ ᱟᱹᱭᱠᱟᱹᱣ ᱫᱟᱲᱮᱭᱟᱜᱼᱟ᱾ ᱚᱱᱟ ᱥᱚᱵᱫᱚ ᱪᱚᱭᱚᱱ, ᱥᱤᱞᱮᱠᱥᱚᱱ ᱚᱯᱷ ᱣᱟᱨᱰᱥ, ᱱᱚᱣᱟ ᱫᱤᱥᱟᱹ ᱫᱚ ᱦᱩᱭᱩᱜᱼᱟ᱾ ᱚᱱᱟ ᱛᱟᱭᱚᱢ ᱨᱟᱭᱢᱤᱝ, ᱪᱷᱚᱱᱫᱚ, ᱨᱤᱫᱤᱢ ᱛᱟᱦᱮᱱ ᱢᱟ, ᱪᱷᱚᱱᱫᱚ ᱛᱟᱦᱮᱱ ᱢᱟ᱾ ᱢᱤᱫᱴᱟᱝ ᱨᱟᱭᱢᱤᱝ ᱫᱚ ᱜᱤᱫᱽᱨᱟᱹᱣᱟᱜ ᱢᱚᱱᱮ ᱟᱹᱰᱤ ᱞᱚᱜᱚᱱᱮ ᱪᱟᱯᱠᱚᱭ ᱛᱟᱦᱮᱱᱟ᱾ ᱱᱚᱣᱟ ᱟᱹᱰᱤ ᱢᱟᱨᱟᱝ ᱢᱤᱫᱴᱟᱝ ᱜᱩᱱ ᱠᱟᱱᱟ᱾ ᱱᱚᱣᱟ ᱫᱚ ᱟᱹᱰᱤ ᱥᱮᱫᱟᱭ ᱠᱷᱚᱱ ᱜᱮ ᱧᱮᱞ ᱦᱤᱡᱩᱜ ᱠᱟᱱ ᱛᱟᱵᱚᱱᱟ᱾ ᱪᱷᱚᱱᱫᱚ ᱛᱟᱞᱟᱛᱮ ᱟᱵᱚᱣᱟᱜ ᱜᱤᱫᱽᱨᱟᱹ ᱥᱟᱶᱦᱮᱫ, ᱚᱱᱟ ᱫᱚ ᱠᱩᱫᱩᱢ ᱦᱩᱭᱱᱟ, ᱥᱮ ᱜᱤᱫᱽᱨᱟᱹ ᱵᱟᱹᱣᱞᱤ ᱦᱩᱭᱱᱟ, ᱥᱮ ᱜᱤᱫᱽᱨᱟᱹ ᱠᱚ ᱚᱱᱚᱬᱦᱮ, ᱟᱵᱚᱣᱟᱜ ᱱᱚᱣᱟ ᱠᱚᱨᱮ ᱫᱚ ᱪᱷᱚᱱᱫᱚ ᱨᱮᱱᱟᱜ ᱵᱮᱣᱦᱟᱨ ᱧᱮᱞ ᱟᱹᱜᱩ ᱟᱠᱟᱱᱟ ᱟᱨ ᱱᱤᱛᱚᱜ ᱧᱮᱞᱚᱜ ᱠᱟᱱ ᱜᱮᱭᱟ᱾ ᱟᱨ ᱱᱚᱣᱟ ᱫᱚ ᱟᱹᱰᱤ ᱢᱟᱨᱟᱝ ᱜᱩᱱ ᱠᱟᱱ ᱜᱮᱭᱟ ᱜᱤᱫᱽᱨᱟᱹ ᱥᱟᱶᱦᱮᱫ ᱨᱮ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱞᱟᱦᱟᱛᱮ ᱡᱟᱦᱟᱸ ᱜᱤᱫᱽᱨᱟᱹ ᱥᱟᱶᱦᱮᱫ ᱨᱮᱱᱟᱜ ᱯᱞᱚᱴ ᱧᱮᱞᱚᱜ ᱠᱟᱱ ᱛᱟᱦᱮᱱᱟ, ᱚᱱᱟ ᱯᱞᱚᱴ ᱫᱚ ᱦᱩᱭᱩᱜ ᱠᱟᱱᱟ ᱨᱩᱨᱟᱞ ᱞᱟᱭᱤᱯᱷ᱾ ᱪᱮᱫᱟᱜ ᱥᱮ ᱟᱵᱚᱣᱟᱜ ᱥᱚᱢᱟᱡᱽ ᱫᱚ ᱦᱩᱭᱩᱜ ᱠᱟᱱᱟ ᱟᱛᱳ ᱵᱷᱤᱛᱛᱤᱠ, ᱟᱛᱳ ᱫᱤᱥᱚᱢ ᱵᱷᱤᱛᱛᱤᱠ᱾ ᱧᱮᱞᱟᱵᱚᱱ, ᱱᱤᱛ ᱦᱟᱹᱵᱤᱡ ᱛᱮᱦᱚᱸ ᱡᱟᱦᱟᱸ ᱛᱤᱱᱟᱹᱜ ᱜᱤᱫᱽᱨᱟᱹ ᱥᱟᱶᱦᱮᱫ ᱚᱞᱚᱜ ᱠᱟᱱᱟ, ᱡᱟᱹᱥᱛᱤ ᱠᱟᱭᱛᱮ ᱚᱱᱟ ᱨᱮᱱᱟᱜ ᱯᱞᱚᱴ ᱫᱚ ᱦᱩᱭᱩᱜ ᱠᱟᱱᱟ, ᱵᱮᱠᱜᱨᱟᱣᱩᱱᱰ ᱫᱚ ᱦᱩᱭᱩᱜ ᱠᱟᱱᱟ ᱟᱛᱳ ᱫᱤᱥᱚᱢ᱾ ᱪᱮᱫᱟᱜ ᱥᱮ ᱟᱵᱚᱣᱟᱜ ᱡᱟᱦᱟᱸ ᱢᱩᱞ ᱵᱷᱤᱛᱛᱤ ᱫᱚ ᱦᱩᱭᱩᱜ ᱠᱟᱱᱟ ᱟᱛᱳ ᱫᱤᱥᱚᱢ ᱜᱮ, ᱟᱵᱚ ᱥᱟᱱᱛᱟᱲ ᱥᱚᱢᱟᱡᱽ ᱨᱮᱱᱟᱜ ᱢᱩᱞ ᱵᱷᱤᱛᱛᱤ ᱦᱩᱭᱩᱜ ᱠᱟᱱᱟ ᱟᱛᱳ ᱫᱤᱥᱚᱢ᱾ ᱚᱱᱟ ᱠᱷᱟᱹᱛᱤᱨ ᱛᱮ ᱯᱟᱥᱮᱡ ᱫᱚ ᱜᱤᱫᱽᱨᱟᱹ ᱥᱟᱶᱦᱮᱫ ᱨᱮᱦᱚᱸ ᱟᱛᱳ ᱫᱤᱥᱚᱢ ᱨᱮᱱᱟᱜ ᱵᱮᱠᱜᱨᱟᱣᱩᱱᱰ ᱜᱮ ᱡᱟᱹᱥᱛᱤ ᱵᱚᱱ ᱧᱮᱞ ᱧᱟᱢ ᱛᱟᱦᱮᱸᱫ᱾ ᱚᱱᱟ ᱥᱟᱶᱛᱮ ᱴᱚᱯᱤᱠ ᱞᱮᱠᱟᱛᱮ ᱵᱚᱱ ᱧᱮᱞ ᱠᱷᱟᱱ ᱪᱮᱫ ᱵᱚᱱ ᱧᱮᱞᱟ? ᱵᱤᱨ ᱵᱩᱨᱩ, ᱫᱟᱨᱮ ᱱᱟᱹᱲᱤ, ᱱᱮᱪᱟᱨᱟᱞ ᱮᱞᱤᱢᱮᱱᱴ, ᱱᱚᱜᱼᱚ ᱱᱚᱣᱟ ᱠᱚ ᱡᱟᱹᱥᱛᱤ ᱵᱚᱱ ᱧᱮᱞ ᱧᱟᱢᱟ᱾ ᱜᱤᱫᱽᱨᱟᱹ ᱠᱚᱣᱟᱜ ᱱᱟᱱᱟ ᱦᱩᱱᱟᱹᱨ ᱠᱷᱮᱞᱳᱰ, ᱱᱚᱣᱟ ᱠᱚ ᱧᱮᱞ ᱧᱟᱢᱟ᱾ ᱜᱤᱫᱽᱨᱟᱹ ᱪᱮᱬᱮ ᱤᱫᱤ ᱠᱟᱛᱮ ᱱᱟᱱᱟ ᱦᱩᱱᱟᱹᱨ ᱥᱟᱛᱟᱢ, ᱱᱚᱝᱠᱟ ᱠᱚ ᱧᱮᱞ ᱧᱟᱢᱟ᱾ ᱟᱫᱚ ᱱᱚᱰᱮ ᱡᱟᱦᱟᱸᱧ ᱞᱟᱹᱭᱟ, ᱪᱮᱫ ᱦᱩᱭ ᱞᱟᱹᱠᱛᱤ ᱠᱟᱱᱟ? ᱱᱤᱛᱚᱜ ᱫᱚ ᱟᱵᱚ ᱥᱟᱱᱛᱟᱲ ᱦᱚᱲ ᱦᱚᱯᱚᱱ ᱦᱚᱸ ᱥᱟᱦᱟᱨ ᱱᱟᱜᱟᱨ ᱨᱮᱵᱚᱱ ᱜᱤᱨᱟᱹᱵᱟᱥᱚᱜ ᱠᱟᱱᱟ᱾ ᱟᱵᱚᱨᱮᱱ ᱜᱤᱫᱽᱨᱟᱹ ᱠᱚᱦᱚᱸ ᱥᱚᱦᱚᱨ ᱵᱟᱡᱟᱨ ᱨᱮᱠᱚ ᱦᱟᱨᱟ ᱵᱩᱨᱩᱜ ᱠᱟᱱ ᱛᱟᱵᱚᱱᱟ᱾ ᱚᱱᱟ ᱦᱚᱛᱮᱡ ᱛᱮ ᱥᱚᱦᱚᱨ ᱵᱟᱡᱟᱨ ᱨᱮᱱ ᱜᱤᱫᱽᱨᱟᱹ ᱠᱚᱣᱟᱜ ᱯᱚᱨᱤᱵᱮᱥ ᱫᱤᱥᱟᱹ ᱠᱟᱛᱮ, ᱩᱱᱠᱩᱣᱟᱜ ᱠᱟᱛᱷᱟ ᱫᱤᱥᱟᱹ ᱠᱟᱛᱮ ᱦᱚᱸ ᱱᱤᱛᱚᱜ ᱫᱚ ᱟᱨᱵᱟᱱ ᱞᱟᱭᱤᱯᱷ ᱨᱮᱱᱟᱜ, ᱟᱨᱵᱟᱱ ᱞᱟᱭᱤᱯᱷ ᱵᱮᱠᱜᱨᱟᱣᱩᱱᱰ ᱤᱫᱤ ᱠᱟᱛᱮ ᱜᱤᱫᱽᱨᱟᱹ ᱥᱟᱶ ᱪᱟᱨᱪᱟ ᱦᱩᱭᱩᱜᱼᱟ᱾ ᱪᱮᱫᱟᱜ ᱥᱮ ᱱᱤᱛᱚᱜ ᱫᱚ ᱵᱟᱨᱭᱟ ᱵᱮᱠᱜᱨᱟᱣᱩᱱᱰ ᱵᱚᱱ ᱧᱮᱞ ᱧᱟᱢ ᱮᱫᱟ, ᱢᱤᱫᱴᱮᱱ ᱨᱩᱨᱟᱞ ᱵᱮᱠᱜᱨᱟᱣᱩᱱᱰ ᱟᱨ ᱢᱤᱫᱴᱮᱱ ᱟᱨᱵᱟᱱ ᱵᱮᱠᱜᱨᱟᱣᱩᱱᱰ᱾ ᱵᱟᱱᱟᱨ ᱵᱮᱠᱜᱨᱟᱣᱩᱱᱰ ᱨᱮ ᱟᱵᱚ ᱜᱤᱫᱽᱨᱟᱹ ᱢᱮᱱᱟᱜ ᱠᱚᱛᱟ ᱵᱚᱱᱟ᱾ ᱛᱟ ᱱᱤᱛᱚᱜ ᱫᱚ ᱞᱟᱹᱠᱛᱤ ᱢᱮᱱᱟᱜᱼᱟ ᱥᱚᱦᱚᱨ ᱵᱟᱡᱟᱨ ᱨᱮᱱ ᱜᱤᱫᱽᱨᱟᱹ ᱠᱚᱣᱟᱜ ᱡᱟᱦᱟᱸ ᱯᱚᱨᱤᱵᱮᱥ, ᱡᱟᱦᱟᱸ ᱯᱚᱨᱤᱵᱮᱥ ᱦᱟᱨᱟ ᱵᱩᱨᱩᱜ ᱠᱟᱱ ᱛᱟᱵᱚᱱᱟ, ᱡᱟᱦᱟᱸ ᱠᱚ ᱧᱮᱞ ᱮᱫᱟ, ᱚᱱᱟ ᱥᱟᱛᱟᱢ ᱤᱫᱤ ᱠᱟᱛᱮ ᱦᱚᱸ ᱟᱵᱚᱣᱟᱜ ᱜᱤᱫᱽᱨᱟᱹ ᱥᱟᱶ ᱚᱞ ᱵᱚᱱ ᱧᱟᱢᱟ᱾ ᱟᱨ ᱢᱤᱫᱴᱟᱝ ᱠᱟᱛᱷᱟ, ᱱᱤᱛ ᱦᱟᱹᱵᱤᱡ ᱛᱮ ᱡᱟᱹᱥᱛᱤ ᱡᱟᱦᱟᱸ ᱚᱞ ᱠᱟᱱ ᱛᱟᱵᱚᱱᱟ, ᱵᱤᱨ ᱵᱩᱨᱩ, ᱫᱟᱨᱮ ᱱᱟᱹᱲᱤ, ᱪᱮᱬᱮ ᱪᱤᱯᱨᱩᱫ, ᱱᱚᱜᱼᱚ ᱱᱚᱣᱟ ᱠᱚ ᱤᱫᱤ ᱠᱟᱛᱮ, ᱪᱟᱸᱫᱚ ᱤᱯᱤᱞ, ᱥᱮᱨᱢᱟ, ᱱᱚᱣᱟ ᱠᱚ᱾ ᱢᱮᱱᱠᱷᱟᱱ ᱱᱤᱛᱚᱜ ᱫᱚ ᱥᱚᱥᱱᱚᱜ ᱡᱩᱜᱽ ᱠᱟᱱᱟ, ᱴᱮᱠᱱᱳᱞᱚᱡᱤ ᱨᱮᱭᱟᱜ ᱡᱩᱜᱽ ᱠᱟᱱᱟ, ᱥᱳᱥᱟᱞ ᱢᱤᱰᱤᱭᱟ ᱡᱩᱜᱽ ᱠᱟᱱᱟ᱾ ᱚᱱᱟᱛᱮ ᱱᱤᱛᱚᱜ ᱫᱚ ᱟᱵᱚᱣᱟᱜ ᱴᱚᱯᱤᱠ ᱦᱚᱸ ᱪᱮᱧᱡᱽ ᱞᱟᱜᱟᱣ ᱵᱚᱱᱟ᱾ ᱱᱤᱛᱚᱜ ᱜᱤᱫᱽᱨᱟᱹ AI ᱥᱟᱶ ᱠᱚ ᱩᱯᱨᱩᱢᱚᱜ ᱠᱟᱱᱟ᱾ AI ᱪᱮᱫ ᱠᱟᱱᱟ? ᱥᱳᱥᱟᱞ ᱥᱟᱭᱮᱱᱥ ᱤᱫᱤ ᱛᱮᱠᱚ ᱩᱯᱨᱩᱢᱚᱜ ᱠᱟᱱᱟ ᱠᱟᱹᱴᱤᱡ ᱜᱤᱫᱽᱨᱟᱹ ᱠᱚ᱾ ᱛᱚ ᱚᱱᱠᱟᱱ ᱴᱚᱯᱤᱠ, ᱡᱟᱦᱟᱸ ᱫᱚ ᱥᱟᱭᱮᱱᱥ ᱨᱮᱱᱟᱜ ᱴᱚᱯᱤᱠ ᱦᱤᱡᱩᱜ ᱢᱟ, ᱥᱯᱳᱨᱴᱥ ᱨᱮᱱᱟᱜ ᱴᱚᱯᱤᱠ ᱦᱤᱡᱩᱜ ᱢᱟ᱾ ᱱᱤᱛᱚᱜ ᱟᱵᱚᱨᱮᱱ ᱜᱤᱫᱽᱨᱟᱹ, ᱠᱟᱹᱴᱤᱡ ᱠᱟᱹᱴᱤᱡ ᱜᱤᱫᱽᱨᱟᱹ ᱠᱨᱤᱠᱮᱴ ᱮᱱᱮᱡ ᱠᱚ ᱧᱮᱞ ᱮᱫᱟ, ᱠᱨᱤᱠᱮᱴ ᱮᱱᱮᱡ ᱠᱚ ᱧᱮᱞ ᱮᱫᱟ, ᱨᱟᱜᱽᱵᱤ ᱠᱚ ᱧᱮᱞ ᱮᱫᱟ, ᱚᱞᱤᱢᱯᱤᱠ ᱠᱚ ᱧᱮᱞ ᱮᱫᱟ, ᱯᱷᱩᱴᱵᱚᱞ ᱠᱚ ᱧᱮᱞ ᱮᱫᱟ᱾ ᱛᱚ ᱡᱟᱦᱟᱸ ᱤᱱᱴᱟᱨᱱᱮᱥᱱᱟᱞ ᱡᱟᱦᱟᱸ ᱴᱚᱯᱤᱠ ᱠᱟᱱᱟ, ᱚᱱᱟ ᱠᱚ ᱴᱚᱯᱤᱠ ᱤᱫᱤ ᱠᱟᱛᱮ ᱜᱤᱫᱽᱨᱟᱹ ᱥᱟᱶ ᱚᱞ ᱦᱩᱭᱩᱜᱼᱟ᱾ ᱟᱨ ᱢᱤᱫᱴᱟᱝ ᱟᱵᱚᱣᱟᱜ ᱡᱟᱦᱟᱸ ᱴᱷᱟᱢᱜᱚᱴ ᱢᱮᱱᱟᱜ ᱛᱟᱵᱚᱱᱟ ᱥᱟᱱᱛᱟᱲ ᱥᱟᱶᱦᱮᱫ ᱨᱮ, ᱥᱟᱭᱮᱱᱥ ᱯᱷᱤᱠᱥᱚᱱ᱾ ᱜᱤᱫᱽᱨᱟᱹ ᱠᱚᱣᱟᱜ ᱥᱟᱶᱦᱮᱫ ᱨᱮ ᱥᱟᱭᱮᱱᱥ ᱯᱷᱤᱠᱥᱚᱱ ᱚᱱᱠᱟ ᱵᱷᱟᱵ ᱵᱟᱝ ᱚᱞ ᱠᱟᱱᱟ᱾ ᱟᱵᱚ ᱵᱚᱱ ᱧᱮᱞᱟ ᱟᱵᱚᱣᱟᱜ ᱯᱨᱚᱛᱤᱵᱮᱥᱤ ᱡᱟᱦᱟᱸ ᱜᱤᱫᱽᱨᱟᱹ ᱥᱟᱶᱦᱮᱫ ᱢᱮᱱᱟᱜᱼᱟ, ᱠᱚᱞᱯᱚ ᱵᱤᱜᱽᱜᱟᱱ ᱤᱫᱤ ᱠᱟᱛᱮ ᱟᱹᱛᱷᱟᱹᱱ ᱜᱤᱫᱽᱨᱟᱹ ᱥᱟᱶᱦᱮᱫ ᱪᱟᱨᱪᱟᱣ ᱠᱟᱱᱟ᱾ ᱮᱠᱫᱚᱢ ᱚᱱᱟ ᱞᱟᱹᱜᱤᱫ ᱡᱟᱦᱟᱸᱭ ᱵᱚᱱ ᱧᱩᱢᱮᱭᱟ ᱵᱟᱝᱞᱟ ᱥᱟᱦᱤᱛᱛᱚ ᱨᱮᱱ ᱜᱤᱫᱽᱨᱟᱹ ᱥᱟᱦᱤᱛᱛᱤᱠ ᱥᱚᱛᱭᱚᱡᱤᱛ ᱨᱟᱭ, ᱮᱠᱫᱚᱢ ᱯᱨᱚᱯᱷᱮᱥᱚᱨ ᱥᱚᱝᱠᱩ ᱥᱤᱨᱤᱡᱽ ᱡᱟᱦᱟᱸ, ᱮᱠᱫᱚᱢ ᱥᱟᱭᱮᱱᱥ ᱯᱷᱤᱠᱥᱚᱱ ᱠᱟᱱᱟ᱾ ᱥᱟᱭᱮᱱᱥ ᱯᱷᱤᱠᱥᱚᱱ ᱥᱟᱶᱛᱮ ᱜᱳᱭᱮᱱᱫᱟ ᱜᱚᱞᱯᱚ ᱠᱟᱱᱟ ᱚᱱᱟ ᱫᱚ, ᱰᱤᱴᱮᱠᱴᱤᱵᱷ ᱵᱮᱥᱰ ᱜᱤᱫᱽᱨᱟᱹ ᱥᱟᱶᱦᱮᱫ᱾ ᱟᱵᱚᱣᱟᱜ ᱫᱚ ᱥᱟᱱᱛᱟᱲ ᱥᱟᱶᱦᱮᱫ ᱱᱤᱛ ᱦᱚᱸ ᱰᱤᱴᱮᱠᱴᱤᱵᱷ ᱵᱮᱥᱰ ᱟᱹᱣᱨᱤᱭᱟᱜᱼᱟ᱾ ᱨᱚᱦᱚᱥᱭᱚᱢᱩᱞᱚᱠ ᱠᱟᱹᱦᱱᱤ ᱟᱛᱮ ᱜᱤᱫᱽᱨᱟᱹ ᱥᱟᱶᱦᱮᱫ ᱚᱱᱠᱟ ᱵᱟᱵᱚ ᱚᱞ ᱠᱟᱫᱟ, ᱵᱟᱝ ᱚᱞᱚᱜ ᱠᱟᱱ ᱛᱟᱵᱚᱱᱟ᱾ ᱱᱚᱣᱟ ᱚᱞ ᱞᱟᱜᱟᱣ᱾ ᱟᱨ ᱥᱟᱭᱮᱱᱥ ᱯᱷᱤᱠᱥᱚᱱ ᱢᱟ ᱮᱠᱟᱞ ᱵᱟᱹᱱᱩᱜ ᱞᱮᱠᱟ ᱜᱮ᱾ ᱥᱟᱭᱮᱱᱥ ᱯᱷᱤᱠᱥᱚᱱ ᱚᱞ ᱞᱟᱜᱟᱣ ᱵᱚᱱ ᱱᱤᱛᱚᱜ ᱜᱤᱫᱽᱨᱟᱹ ᱥᱟᱶᱦᱮᱫ ᱨᱮ᱾ ᱪᱮᱫᱟᱜ ᱥᱮ ᱥᱚᱢᱚᱭ ᱵᱚᱫᱚᱞ ᱥᱟᱶ ᱥᱟᱶᱛᱮ ᱟᱵᱚᱣᱟᱜ ᱴᱚᱯᱤᱠ ᱦᱚᱸ ᱵᱚᱫᱚᱞ ᱞᱟᱹᱠᱛᱤ ᱢᱮᱱᱟᱜᱼᱟ᱾ ᱚᱱᱟ ᱛᱟᱭᱚᱢ ᱫᱚ ᱦᱩᱭᱩᱜ ᱠᱟᱱᱟ ᱮᱱᱠᱟᱨᱮᱡᱽᱢᱮᱱᱴ ᱚᱯᱷ ᱤᱢᱟᱡᱤᱱᱮᱥᱚᱱ᱾ ᱱᱚᱝᱠᱟᱱ ᱴᱚᱯᱤᱠ ᱛᱟᱦᱮᱱ ᱢᱟ ᱜᱤᱫᱽᱨᱟᱹ ᱥᱟᱶᱦᱮᱫ ᱨᱮ, ᱡᱟᱦᱟᱸ ᱨᱮᱫᱚ ᱜᱤᱫᱽᱨᱟᱹ ᱠᱚᱣᱟᱜ ᱩᱭᱦᱟᱹᱨ ᱵᱷᱟᱵᱽᱱᱟ ᱨᱮᱱᱟᱜ ᱫᱟᱲᱮ ᱯᱟᱠᱷᱚᱨᱚᱜ ᱛᱟᱠᱚ ᱢᱟ, ᱤᱢᱟᱡᱤᱱᱮᱥᱚᱱ ᱨᱮᱱᱟᱜ ᱠᱮᱯᱟᱵᱤᱞᱤᱴᱤ ᱩᱱᱠᱩᱣᱟᱜ ᱠᱮᱴᱮᱡᱚᱜ ᱛᱟᱠᱚ ᱢᱟ, ᱱᱚᱜᱼᱚ ᱱᱚᱝᱠᱟᱱ ᱥᱟᱛᱟᱢ ᱦᱚᱸ ᱛᱟᱦᱮᱱ ᱢᱟ᱾ ᱪᱮᱫᱟᱜ ᱥᱮ ᱜᱤᱫᱽᱨᱟᱹ ᱥᱟᱶᱦᱮᱫ ᱨᱮᱱᱟᱜ ᱟᱨ ᱢᱤᱫᱴᱟᱝ ᱠᱷᱟᱢᱛᱤ ᱦᱩᱭᱩᱜ ᱠᱟᱱᱟ ᱤᱢᱟᱡᱤᱱᱮᱥᱚᱱ, ᱮᱞᱤᱢᱮᱱᱴ ᱚᱯᱷ ᱤᱢᱟᱡᱤᱱᱮᱥᱚᱱ᱾ ᱱᱚᱣᱟ ᱮᱠᱟᱞ ᱛᱟᱦᱮᱸ ᱞᱟᱹᱠᱛᱤ ᱢᱮᱱᱟᱜᱼᱟ᱾ ᱟᱨ ᱢᱤᱫᱴᱮᱱ ᱡᱟᱦᱟᱸ ᱦᱩᱭ ᱨᱮᱱᱟᱜ ᱫᱚᱨᱠᱟᱨ ᱢᱮᱱᱟᱜᱼᱟ, ᱰᱟᱭᱵᱷᱟᱨᱥᱤᱴᱤ ᱤᱱ ᱪᱤᱞᱰᱨᱮᱱ ᱞᱤᱴᱟᱨᱮᱪᱟᱨ᱾ ᱢᱤᱫ ᱞᱮᱠᱟᱱᱟᱜ ᱴᱚᱯᱤᱠ ᱟᱞᱚ ᱛᱟᱦᱮᱱ ᱢᱟ᱾ ᱜᱤᱫᱽᱨᱟᱹ ᱥᱟᱶᱦᱮᱫ ᱨᱮ ᱰᱟᱭᱵᱷᱟᱨᱥᱤᱴᱤ ᱦᱤᱡᱩᱜ ᱢᱟ᱾ ᱟᱵᱚᱣᱟᱜ ᱥᱟᱱᱛᱟᱲ ᱥᱟᱶᱦᱮᱫ ᱨᱮ ᱰᱟᱭᱵᱷᱟᱨᱥᱤᱴᱤ ᱨᱮᱱᱟᱜ ᱟᱹᱰᱤ ᱚᱵᱷᱟᱵᱽ ᱢᱮᱱᱟᱜᱼᱟ᱾ ᱟᱹᱰᱤ ᱞᱮᱠᱟᱱᱟᱜ ᱥᱟᱛᱟᱢ ᱵᱟᱹᱱᱩᱜ ᱛᱟᱵᱚᱱ, ᱱᱤᱛ ᱦᱚᱸ ᱵᱟᱵᱚᱱ ᱚᱞ ᱫᱟᱲᱮᱭᱟᱜ ᱠᱟᱱᱟ᱾ ᱧᱮᱞᱟᱵᱚᱱ, ᱟᱵᱚᱣᱟᱜ ᱯᱨᱚᱛᱤᱵᱮᱥᱤ ᱵᱟᱝᱞᱟ ᱥᱟᱦᱤᱛᱛᱚ ᱨᱮᱱᱟᱜ ᱜᱤᱫᱽᱨᱟᱹ ᱥᱟᱦᱤᱛᱛᱚ ᱵᱚᱱ ᱧᱮᱞᱟ, ᱚᱱᱟ ᱥᱟᱦᱤᱛᱛᱚ ᱨᱮ ᱟᱠᱚᱣᱟᱜ ᱵᱟᱝᱜᱟᱞᱤ ᱥᱚᱢᱟᱡᱽ ᱥᱚᱝᱥᱠᱨᱤᱛᱤ ᱵᱮᱜᱚᱨ ᱨᱮᱦᱚᱸ ᱮᱴᱟᱜ ᱫᱤᱥᱚᱢ ᱨᱮᱭᱟᱜ, ᱮᱴᱟᱜ ᱜᱟᱛᱟᱠ ᱨᱮᱱ ᱦᱚᱲ ᱠᱚᱣᱟᱜ, ᱮᱴᱟᱜ ᱦᱚᱲ ᱠᱚᱣᱟᱜ ᱞᱟᱹᱭᱼᱞᱟᱠᱪᱟᱨ ᱤᱫᱤ ᱠᱟᱛᱮ ᱠᱚ ᱚᱞ ᱮᱫᱟ ᱜᱤᱫᱽᱨᱟᱹ ᱥᱟᱶᱦᱮᱫ᱾ ᱟᱵᱚ ᱫᱚ ᱱᱚᱜᱼᱚ ᱱᱚᱣᱟ ᱟᱵᱚᱣᱟᱜ ᱥᱟᱨᱠᱮᱞ ᱠᱷᱚᱱ ᱟᱨ ᱵᱟᱵᱚᱱ ᱩᱰᱩᱠ ᱫᱟᱲᱮᱭᱟᱜᱼᱟ᱾ ᱟᱵᱚᱣᱟᱜ ᱜᱤᱫᱽᱨᱟᱹ ᱥᱟᱶᱦᱮᱫ ᱵᱚᱱ ᱧᱮᱞ ᱢᱟ, ᱟᱵᱚ ᱤᱫᱤ ᱠᱟᱛᱮ ᱵᱚᱱ ᱚᱞ ᱠᱟᱫᱟ, ᱟᱵᱚᱣᱟᱜ ᱥᱚᱢᱟᱡᱽ, ᱟᱵᱚᱣᱟᱜ ᱞᱟᱹᱭᱼᱞᱟᱠᱪᱟᱨ, ᱟᱵᱚᱣᱟᱜ ᱯᱚᱨᱤᱵᱮᱥ, ᱱᱚᱜᱼᱚ ᱱᱚᱣᱟ ᱥᱟᱨᱠᱮᱞ ᱠᱷᱚᱱ ᱟᱹᱣᱨᱤ ᱵᱚᱱ ᱩᱰᱩᱠ ᱫᱟᱲᱮᱭᱟᱜᱼᱟ᱾ ᱢᱮᱱᱠᱷᱟᱱ ᱮᱴᱟᱜ ᱯᱟᱹᱨᱥᱤ ᱨᱮᱱᱟᱜ ᱡᱟᱦᱟᱸ ᱜᱤᱫᱽᱨᱟᱹ ᱥᱟᱶᱦᱮᱫ, ᱩᱱᱠᱩ ᱫᱚ ᱚᱰᱚᱠ ᱠᱟᱱᱟ ᱠᱚ᱾ ᱟᱵᱚ ᱫᱚ ᱚᱱᱟ ᱨᱮᱫᱚ ᱰᱟᱭᱵᱷᱟᱨᱥᱤᱴᱤ ᱟᱹᱜᱩ ᱞᱟᱜᱟᱣ ᱵᱚᱱᱟ᱾ ᱟᱵᱚᱣᱟᱜ ᱜᱤᱫᱽᱨᱟᱹ ᱥᱟᱶᱦᱮᱫ ᱨᱮᱦᱚᱸ ᱮᱴᱟᱜ ᱥᱚᱢᱟᱡᱽ ᱨᱮᱱ ᱦᱚᱲ ᱠᱚᱣᱟᱜ, ᱮᱴᱟᱜ ᱞᱟᱹᱭᱼᱞᱟᱠᱪᱟᱨ, ᱮᱴᱟᱜ ᱦᱚᱲ ᱠᱚᱣᱟᱜ ᱞᱟᱹᱭᱼᱞᱟᱠᱪᱟᱨ ᱨᱮᱯᱷᱟᱨᱮᱱᱥ ᱟᱹᱜᱩ ᱫᱚᱨᱠᱟᱨ ᱢᱮᱱᱟᱜᱼᱟ᱾ ᱚᱱᱟ ᱫᱚ ᱦᱤᱥᱴᱨᱤᱠᱟᱞ ᱦᱩᱭ ᱫᱟᱲᱮᱭᱟᱜᱼᱟ, ᱠᱟᱞᱪᱟᱨᱟᱞ ᱦᱩᱭ ᱫᱟᱲᱮᱭᱟᱜᱼᱟ, ᱡᱤᱭᱳᱜᱨᱟᱯᱷᱤᱠᱟᱞ ᱦᱩᱭ ᱫᱟᱲᱮᱭᱟᱜᱼᱟ᱾ ᱡᱟᱦᱟᱸ ᱦᱤᱞᱳᱜ ᱟᱵᱚᱣᱟᱜ ᱥᱟᱱᱛᱟᱲᱤ ᱜᱤᱫᱽᱨᱟᱹ ᱥᱟᱶᱦᱮᱫ ᱨᱮ ᱰᱟᱭᱵᱷᱟᱨᱥᱤᱴᱤ ᱦᱤᱡᱩᱜᱼᱟ, ᱮᱱᱠᱷᱟᱱ ᱜᱮ ᱟᱵᱚᱨᱮᱱ ᱜᱤᱫᱽᱨᱟᱹ ᱠᱚᱣᱟᱜ ᱠᱚᱜᱱᱮᱴᱤᱵᱷ ᱞᱮᱵᱮᱞ ᱟᱨᱚ ᱞᱟᱯᱷᱟᱝ ᱪᱟᱞᱟᱜᱼᱟ, ᱠᱚᱜᱱᱮᱴᱤᱵᱷ ᱱᱚᱞᱮᱡᱽ ᱵᱟᱹᱲᱛᱤ ᱛᱟᱠᱚᱣᱟ᱾ ᱱᱚᱜᱼᱚ ᱱᱟ ᱡᱟᱦᱟᱸᱧ ᱞᱟᱹᱭ ᱠᱮᱫ ᱰᱟᱭᱵᱷᱟᱨᱥᱤᱴᱤ ᱨᱮᱱᱟᱜ ᱠᱟᱛᱷᱟ, ᱟᱹᱰᱤ ᱯᱟᱹᱦᱤᱞ ᱨᱮ ᱥᱟᱨᱚᱫᱟ ᱯᱨᱚᱥᱟᱫᱽ ᱠᱤᱥᱠᱩ ᱟᱹᱰᱤ ᱪᱮᱦᱨᱟ ᱢᱟᱱᱮ ᱚᱞ ᱞᱮᱫᱟᱭ, ᱡᱟᱦᱟᱸᱧ ᱞᱟᱹᱭ ᱞᱟᱹᱜᱤᱫᱚᱜ ᱠᱟᱱᱟ᱾ ᱯᱟᱹᱨᱛᱩᱞ ᱵᱚᱱ ᱧᱮᱞ ᱞᱮᱠᱷᱟᱱ ᱵᱚᱱ ᱞᱟᱹᱭ ᱫᱟᱲᱮᱭᱟᱜᱼᱟ, ᱡᱟᱦᱟᱸᱧ ᱞᱟᱹᱭ ᱫᱟ ᱰᱟᱭᱵᱷᱟᱨᱥᱤᱴᱤ, ᱮᱴᱟᱜ ᱨᱮᱯᱷᱟᱨᱮᱱᱥ ᱮᱢ ᱫᱚᱨᱠᱟᱨ᱾ ᱡᱮᱢᱚᱱ ᱠᱚᱵᱤ ᱥᱟᱨᱚᱫᱟ ᱯᱨᱚᱥᱟᱫᱽ ᱠᱤᱥᱠᱩ ᱢᱤᱫᱴᱟᱝ ᱜᱤᱫᱽᱨᱟᱹ ᱚᱱᱚᱬᱦᱮ ᱞᱟᱹᱭ ᱫᱟᱭ, ᱟᱨ ᱠᱚ ᱞᱟᱹᱭᱟ ᱥᱟᱦᱟᱨᱟ ᱨᱮ ᱦᱟᱡᱟᱨ ᱢᱟᱭᱤᱞ ᱦᱮᱱᱟᱜ ᱫᱷᱩᱲᱤ, ᱱᱤᱛ ᱦᱚᱸ ᱚᱸᱰᱮ ᱵᱟᱝ ᱜᱮ ᱫᱟᱜᱟᱭ, ᱵᱟᱝ ᱫᱚ ᱱᱟᱥᱮ ᱵᱟᱝ ᱫᱚ ᱥᱟᱹᱨᱤ᱾ ᱧᱮᱞ ᱢᱟᱵᱚᱱ, ᱱᱚᱰᱮ ᱥᱟᱦᱟᱨᱟ ᱢᱚᱨᱩᱵᱷᱩᱢᱤ ᱨᱮᱱᱟᱜ ᱨᱮᱯᱷᱟᱨᱮᱱᱥ ᱢᱮᱱᱟᱜᱼᱟ᱾ ᱥᱟᱨᱚᱫᱟ ᱯᱨᱚᱥᱟᱫᱽ ᱠᱤᱥᱠᱩ ᱢᱤᱫᱴᱟᱝ ᱡᱤᱭᱳᱜᱨᱟᱯᱷᱤᱠᱟᱞ ᱨᱮᱯᱷᱟᱨᱮᱱᱥ ᱟᱹᱜᱩ ᱠᱟᱫᱟ, ᱚᱠᱟ ᱯᱟᱹᱦᱤᱞ ᱨᱮ ᱚᱞ ᱠᱟᱫᱟ, ᱢᱮᱱᱠᱷᱟᱱ ᱛᱤᱱᱟᱹᱜ ᱩᱭᱦᱟᱹᱨ ᱵᱷᱟᱵᱽᱱᱟ ᱛᱟᱭ᱾ ᱟᱵᱚᱣᱟᱜ ᱚᱱᱠᱟ ᱨᱮᱯᱷᱟᱨᱮᱱᱥ ᱦᱤᱡᱩᱜ ᱫᱚᱨᱠᱟᱨ ᱠᱟᱱᱟ᱾ ᱱᱤᱛ ᱫᱚ ᱥᱯᱮᱥ ᱨᱮᱱᱟᱜ ᱨᱮᱯᱷᱟᱨᱮᱱᱥ ᱦᱤᱡᱩᱜ ᱫᱚᱨᱠᱟᱨ ᱟᱵᱚᱣᱟᱜ ᱜᱤᱫᱽᱨᱟᱹ ᱥᱟᱶᱦᱮᱫ ᱨᱮ᱾ ᱟᱥᱚᱜ ᱠᱟᱹᱱᱟᱹᱧ ᱵᱩᱡᱷᱟᱹᱣ ᱫᱟᱲᱮᱭᱟᱜ ᱠᱟᱱᱟ ᱵᱚᱱ ᱡᱮ ᱟᱵᱚᱣᱟᱜ ᱜᱤᱫᱽᱨᱟᱹ ᱥᱟᱶᱦᱮᱫ ᱚᱠᱟ ᱞᱮᱠᱟ ᱪᱚᱨᱪᱟᱜ ᱠᱟᱱᱟ ᱟᱨ ᱚᱠᱟ ᱞᱮᱠᱟ ᱪᱚᱨᱪᱟ ᱦᱩᱭ ᱫᱚᱨᱠᱟᱨ᱾ ᱟᱨ ᱢᱤᱫᱴᱟᱝ ᱠᱟᱛᱷᱟᱧ ᱞᱟᱹᱭ ᱞᱮᱜᱮ ᱮᱠᱫᱚᱢ ᱠᱷᱟᱴᱚ ᱛᱮ, ᱱᱚᱣᱟ ᱫᱚ ᱠᱚᱱᱴᱮᱱᱴ ᱵᱮᱥᱰ ᱨᱮᱱᱟᱜ ᱠᱟᱛᱷᱟᱧ ᱞᱟᱹᱭ ᱠᱮᱫᱟ᱾ ᱱᱤᱛᱚᱜ ᱦᱩᱭᱩᱜ ᱠᱟᱱᱟ ᱯᱨᱤᱱᱴ ᱮᱱᱰ ᱰᱮᱴᱟ᱾ ᱱᱤᱛ ᱦᱟᱹᱵᱤᱡ ᱡᱟᱦᱟᱸ ᱯᱩᱛᱷᱤ ᱠᱚ ᱪᱷᱟᱯᱟᱜ ᱠᱟᱱ ᱛᱟᱵᱚᱱᱟ, ᱟᱵᱚᱣᱟᱜ ᱢᱮᱠᱥᱤᱢᱟᱢ ᱯᱩᱛᱷᱤ ᱜᱮ ᱦᱩᱭᱩᱜ ᱠᱟᱱᱟ ᱦᱩᱰᱤᱧ ᱯᱩᱛᱷᱤ᱾ ᱟᱨ ᱚᱱᱟ ᱯᱩᱛᱷᱤ ᱨᱮ ᱡᱟᱹᱥᱛᱤ ᱠᱟᱛᱮ ᱧᱮᱞᱚᱜ ᱠᱟᱱᱟ ᱤᱞᱟᱥᱴᱨᱮᱥᱚᱱ, ᱪᱷᱚᱵᱤ, ᱚᱱᱟ ᱫᱚ ᱵᱞᱮᱠ ᱮᱱᱰ ᱦᱳᱣᱟᱭᱤᱴ ᱢᱮᱠᱥᱤᱢᱟᱢ ᱯᱩᱛᱷᱤ ᱜᱮ᱾ ᱮᱠᱫᱚᱢ ᱦᱩᱰᱤᱧ ᱢᱟᱪᱷᱟ ᱯᱩᱛᱷᱤ ᱟᱨ ᱤᱞᱟᱥᱴᱨᱮᱥᱚᱱ ᱦᱩᱭᱩᱜ ᱠᱟᱱᱟ ᱵᱞᱮᱠ ᱮᱱᱰ ᱦᱳᱣᱟᱭᱤᱴ᱾ ᱢᱮᱱᱠᱷᱟᱱ ᱮᱴᱟᱜ ᱥᱟᱶᱦᱮᱫ ᱨᱮᱱᱟᱜ ᱜᱤᱫᱽᱨᱟᱹ ᱯᱩᱛᱷᱤ ᱵᱚᱱ ᱧᱮᱞᱟ, ᱚᱱᱟ ᱢᱮᱜᱟᱡᱤᱱ ᱥᱟᱭᱤᱡ ᱨᱮ ᱪᱷᱟᱯᱟᱜ ᱠᱟᱱ ᱛᱟᱵᱚᱱᱟ᱾ ᱟᱨ ᱚᱱᱟ ᱨᱮᱱᱟᱜ ᱡᱮ ᱤᱞᱟᱥᱴᱨᱮᱥᱚᱱ ᱢᱟᱞᱴᱤ ᱠᱟᱞᱟᱨ᱾ ᱟᱨ ᱡᱚᱫᱤᱭᱳ ᱱᱚᱣᱟ ᱢᱤᱫᱴᱟᱝ ᱯᱷᱟᱭᱱᱟᱱᱥᱤᱭᱟᱞ ᱢᱮᱴᱟᱨ ᱢᱮᱱᱟᱜᱼᱟ, ᱢᱮᱱᱠᱷᱟᱱ ᱟᱵᱚ ᱚᱱᱟ ᱯᱚᱨᱤᱵᱚᱨᱛᱚᱱ ᱦᱤᱡᱩᱜ ᱫᱚᱨᱠᱟᱨ ᱠᱟᱱᱟ᱾ ᱯᱷᱚᱨ ᱮᱠᱡᱟᱢᱯᱚᱞ, ᱚᱱᱟ ᱯᱩᱛᱷᱤ ᱟᱵᱚ ᱩᱫᱩᱜ ᱟᱵᱚᱱ ᱜᱮ, ᱱᱚᱜᱼᱚᱭ ᱡᱮᱢᱚᱱ ᱱᱚᱣᱟᱴᱟᱜ ᱯᱩᱛᱷᱤ ᱜᱤᱫᱽᱨᱟᱹ ᱥᱟᱶᱦᱮᱫ ᱛᱮ ᱮᱠᱪᱩᱭᱮᱞᱤ ᱱᱚᱜᱼᱚ ᱱᱚᱝᱠᱟᱱ ᱢᱮᱜᱟᱡᱤᱱ ᱥᱟᱭᱤᱡ ᱨᱮ ᱦᱩᱭ ᱞᱟᱹᱠᱛᱤ ᱠᱟᱱᱟ, ᱡᱟᱦᱟᱸ ᱨᱮᱫᱚ ᱢᱟᱞᱴᱤ ᱠᱟᱞᱟᱨ ᱤᱞᱟᱥᱴᱨᱮᱥᱚᱱ ᱛᱟᱦᱮᱱᱟ᱾ ᱱᱚᱣᱟ ᱢᱤᱫᱴᱟᱝ ᱟᱭᱰᱤᱭᱟᱞ ᱯᱩᱛᱷᱤ ᱠᱟᱱᱟ, ᱟᱨ ᱪᱮᱫ ᱞᱟᱹᱭ ᱜᱟᱱᱚᱜᱼᱟ, ᱧᱮᱞ ᱡᱟᱦᱟᱸ ᱛᱮ ᱤᱞᱟᱥᱴᱨᱮᱥᱚᱱ ᱢᱮᱱᱟᱜᱼᱟ, ᱡᱚᱛᱚ ᱤᱞᱟᱥᱴᱨᱮᱥᱚᱱ ᱢᱟᱞᱴᱤ ᱠᱟᱞᱟᱨ ᱠᱟᱱᱟ᱾ ᱢᱮᱱᱠᱷᱟᱱ ᱟᱵᱚ ᱱᱚᱜᱼᱚ ᱱᱚᱝᱠᱟᱱ ᱯᱩᱛᱷᱤ ᱟᱵᱚᱣᱟᱜ ᱥᱟᱱᱛᱟᱲᱤ ᱜᱤᱫᱽᱨᱟᱹ ᱥᱟᱶᱦᱮᱫ ᱨᱮ ᱟᱹᱰᱤ ᱠᱚᱢ ᱜᱮᱭᱟ᱾ ᱱᱚᱣᱟ ᱦᱚᱸ ᱫᱚᱨᱠᱟᱨ ᱠᱟᱱᱟ᱾ ᱟᱵᱚᱣᱟᱜ ᱜᱮᱴᱟᱯ, ᱯᱨᱤᱱᱴ, ᱱᱚᱣᱟ ᱯᱟᱥᱴᱟ ᱟᱵᱚ ᱢᱤᱫᱴᱟᱝ ᱥᱴᱮᱱᱰᱟᱨᱰᱟᱭᱡᱮᱥᱚᱱ ᱢᱮᱱᱴᱮᱱ ᱞᱟᱜᱟᱣ ᱵᱚᱱᱟ᱾ ᱮᱱᱠᱷᱟᱱ ᱜᱮ ᱟᱵᱚᱣᱟᱜ ᱜᱤᱫᱽᱨᱟᱹ ᱥᱟᱶᱦᱮᱫ ᱨᱮᱱᱟᱜ ᱡᱟᱦᱟᱸ ᱥᱴᱮᱱᱰᱟᱨᱰ ᱟᱨ ᱞᱮᱵᱮᱞ ᱟᱨᱦᱚᱸ ᱞᱟᱯᱷᱟᱝ ᱪᱟᱞᱟᱜ ᱛᱟᱵᱚᱱᱟ᱾ ᱢᱟ ᱮᱱᱠᱷᱟᱱ ᱟᱨ ᱡᱟᱹᱥᱛᱤ ᱵᱟᱹᱧ ᱨᱚᱲ ᱮᱫᱟ, ᱱᱚᱰᱮ ᱜᱮᱧ ᱢᱩᱪᱟᱹᱫ ᱛᱟᱵᱚᱱᱟ᱾ ᱢᱟ᱾